ᱠᱟᱹᱦᱱᱤ ᱨᱮᱱᱟᱜ ᱧᱩᱛᱩᱢ ᱪᱟᱴᱠᱤ᱾ ᱚᱞ ᱟᱠᱟᱫᱟᱭ ᱨᱟᱹᱥᱠᱟᱹ ᱨᱟᱥᱟ ᱥᱚᱨᱮᱱ᱾ ᱥᱮᱛᱟᱜ ᱵᱮᱲᱟ᱾ ᱨᱟᱫᱷᱤ ᱦᱟᱛᱚᱢ ᱠᱩᱞᱦᱤ ᱫᱷᱟᱨᱮ ᱨᱮᱭ ᱡᱚᱡᱚᱜ ᱠᱟᱱ ᱛᱟᱦᱮᱸ᱾ ᱡᱚᱜᱮᱱ ᱥᱟᱹᱭ ᱥᱟᱹᱭ ᱥᱟᱭᱠᱮᱞ ᱛᱮ ᱦᱤᱡᱩᱜ ᱧᱮᱞ ᱠᱟᱛᱮ ᱨᱟᱫᱷᱤ ᱦᱟᱛᱚᱢᱮ ᱠᱩᱞᱤ ᱜᱚᱫ ᱠᱮᱫᱮᱭᱟ, "ᱮ ᱡᱚᱜᱮᱱ, ᱮᱭᱟ, ᱚᱠᱟᱛᱮᱢ ᱪᱟᱞᱟᱜ ᱠᱟᱱᱟ?" "ᱵᱟᱡᱟᱨ ᱛᱤᱧ ᱪᱟᱞᱟᱜ ᱠᱟᱱᱟ ᱦᱟᱛᱚᱢ," ᱥᱟᱭᱠᱮᱞ ᱪᱮᱛᱟᱱ ᱠᱷᱚᱱ ᱜᱮ ᱡᱚᱜᱮᱱᱮ ᱛᱮᱞᱟ ᱠᱮᱫᱟ᱾ "ᱦᱟᱯᱮ ᱦᱟᱯᱮ, ᱛᱤᱸᱜᱩ ᱞᱮᱱ ᱢᱮ, ᱱᱤᱛ ᱜᱮ ᱚᱲᱟᱜ ᱥᱮᱫ ᱠᱷᱚᱱᱤᱧ ᱨᱩᱣᱟᱹᱲ ᱦᱤᱡᱩᱜ ᱠᱟᱱᱟ᱾" ᱡᱚᱜᱮᱱᱮ ᱛᱤᱸᱜᱩᱭᱮᱱᱟ, ᱞᱟᱹᱭ ᱠᱮᱫᱟᱭ, "ᱵᱟᱡᱟᱨ ᱠᱷᱚᱱ ᱡᱟᱦᱟᱱᱟᱜ ᱟᱹᱜᱩ ᱦᱩᱭᱩᱜᱼᱟ ᱥᱮ ᱪᱮᱫ ᱦᱟᱛᱚᱢ?" ᱡᱚᱜᱮᱱᱟᱜ ᱠᱩᱠᱞᱤ᱾ "ᱦᱮᱸ ᱦᱮᱸ, ᱟᱹᱜᱩ ᱦᱩᱭᱩᱜᱼᱟ, ᱟᱞᱚᱢ ᱪᱟᱞᱟᱣ ᱜᱚᱫᱚᱜᱼᱟ, ᱠᱩᱞᱦᱤ ᱨᱮᱜᱮ ᱛᱤᱸᱜᱩ ᱦᱟᱛᱟᱲᱚᱜ ᱢᱮ, ᱱᱤᱛ ᱜᱮ ᱠᱟᱹᱣᱰᱤ ᱟᱛᱮᱧ ᱨᱩᱣᱟᱹᱲ ᱦᱤᱡᱩᱜ ᱠᱟᱱᱟ᱾" ᱴᱩᱴᱠᱤ ᱡᱚᱱᱚᱜ ᱜᱤᱰᱤ ᱠᱟᱛᱮ ᱚᱲᱟᱜ ᱥᱮᱫ ᱮ ᱪᱟᱞᱟᱣ ᱮᱱᱟ᱾ ᱨᱟᱫᱷᱤ ᱦᱟᱛᱚᱢ᱾ ᱟᱫᱚᱛ ᱨᱮ ᱵᱟᱵᱟ ᱛᱟᱠᱚ ᱨᱮᱱ ᱦᱟᱛᱚᱢ ᱠᱟᱱᱟᱭ᱾ ᱪᱟᱸᱫᱚ ᱡᱮᱞᱮᱠᱟ ᱟᱭᱳ ᱵᱟᱵᱟ, ᱜᱤᱫᱟᱹᱨ ᱯᱤᱫᱟᱹᱨ ᱥᱟᱱᱟᱢ ᱦᱚᱲ ᱨᱮᱱ ᱢᱟᱢᱟ ᱠᱟᱱᱟᱭ, ᱚᱱᱠᱟ ᱜᱮ ᱱᱩᱭ ᱦᱚᱸ ᱥᱟᱱᱟᱢ ᱠᱚᱨᱮᱱ ᱜᱮ ᱦᱟᱛᱚᱢ ᱠᱟᱱᱟᱭ᱾ ᱦᱟᱛᱚᱢ ᱢᱮᱱᱛᱮ ᱜᱮ ᱡᱚᱛᱚ ᱠᱚ ᱦᱚᱦᱚ ᱟᱭᱟ᱾ ᱦᱟᱛᱚᱢᱟᱜ ᱟᱥᱚᱞ ᱧᱩᱛᱩᱢ ᱫᱚ ᱟᱹᱰᱤ ᱦᱚᱲ ᱜᱮ ᱵᱟᱝ ᱠᱚ ᱵᱟᱲᱟᱭᱟ᱾ ᱦᱟᱛᱚᱢ ᱜᱮ ᱧᱩᱛᱩᱢ ᱞᱮᱠᱟ ᱦᱩᱭ ᱟᱠᱟᱱᱟ᱾ ᱦᱟᱨᱟ ᱜᱚᱫᱚᱜ ᱩᱢᱮᱨ ᱨᱮᱜᱮ ᱦᱟᱛᱚᱢᱟᱜ ᱵᱟᱯᱞᱟ ᱫᱚ ᱦᱩᱭ ᱞᱮᱱᱟ᱾ ᱴᱩᱝᱠᱤ ᱜᱷᱩᱴᱩ ᱫᱟᱯᱟᱜ ᱠᱤᱥᱟᱹᱲ ᱦᱚᱯᱚᱱ ᱨᱟᱜᱽᱫᱩ ᱥᱟᱞᱟᱜ᱾ ᱨᱟᱜᱽᱫᱩ ᱪᱟᱹᱣᱰᱟᱹᱞ ᱛᱮ ᱵᱟᱯᱞᱟᱜ ᱮ ᱦᱮᱡ ᱞᱮᱱᱟ᱾ ᱟᱸᱡᱚᱢ ᱠᱟᱛᱮ ᱥᱩᱨ ᱥᱩᱯᱩᱨ ᱨᱮᱱ ᱦᱚᱲ ᱦᱚᱸ ᱵᱩᱜᱤ ᱛᱮᱠᱚ ᱦᱮᱡ ᱞᱮᱱᱟ᱾ ᱫᱚᱝ ᱮᱱᱮᱡ ᱟᱠᱷᱲᱟ ᱟᱹᱰᱤ ᱜᱮ ᱡᱚᱢᱚᱠ ᱞᱮᱱᱟ᱾ ᱥᱤᱸᱫᱩᱨ ᱫᱟᱱ ᱛᱟᱭᱚᱢ ᱚᱱᱮ ᱡᱮ ᱮᱦᱚᱵ ᱞᱮᱱ, ᱢᱤᱫ ᱜᱷᱟᱹᱲᱤᱡ ᱞᱟᱹᱜᱤᱫ ᱦᱚᱸ ᱟᱠᱷᱲᱟ ᱫᱚ ᱵᱟᱝ ᱱᱤᱥᱩᱱ ᱞᱮᱱ ᱛᱟᱦᱮᱸ ᱠᱟᱱᱟ᱾ ᱠᱩᱲᱤ ᱠᱚᱲᱟ ᱪᱷᱮᱡ ᱵᱮᱡ ᱠᱚ ᱨᱟᱹᱥᱠᱟᱹ ᱞᱮᱫᱟ᱾ ᱦᱟᱛᱚᱢᱟᱜ ᱥᱚᱝᱥᱟᱨ ᱦᱮᱥᱮᱡ ᱥᱮᱠᱮᱡ ᱟᱛᱮ ᱜᱮ ᱮᱦᱚᱵ ᱞᱮᱱᱟ᱾ ᱥᱩᱠ ᱨᱮᱭᱟᱜ ᱥᱟᱜᱟᱲ ᱜᱟᱹᱰᱤ ᱦᱚᱸ ᱞᱮᱜᱮᱢ ᱞᱮᱜᱮᱢᱮ ᱫᱟᱹᱲ ᱞᱮᱫ ᱛᱟᱦᱮᱸ ᱠᱟᱱᱟ᱾ ᱢᱮᱱᱠᱷᱟᱱ ᱟᱹᱰᱤ ᱜᱟᱱ ᱥᱮᱨᱢᱟ ᱥᱮᱱ ᱦᱮᱡ ᱮᱱ ᱨᱮᱦᱚᱸ ᱦᱟᱛᱚᱢᱟᱜ ᱦᱮᱢ ᱦᱚᱵᱚᱨ ᱨᱮ ᱥᱚᱱᱟ ᱢᱤᱨᱩ ᱛᱟᱠᱚ ᱵᱟᱝ ᱠᱚ ᱦᱮᱡ ᱞᱮᱱᱛᱮ ᱫᱩᱠ ᱫᱚᱨᱭᱟ ᱥᱟᱲᱮᱨ ᱮᱱᱟ, ᱥᱩᱠ ᱫᱚ ᱥᱟᱦᱟ ᱤᱫᱤᱭᱮᱱᱟ᱾ ᱦᱟᱱᱟᱨ ᱛᱮ ᱩᱰᱩᱠ ᱵᱚᱞᱚᱱᱮ ᱞᱚᱠᱷᱨᱟᱜᱼᱟ, ᱪᱷᱤ ᱪᱷᱤ, ᱪᱤᱞᱮ ᱵᱟᱹᱡᱷᱤ ᱢᱟᱭ ᱡᱩᱱᱟ᱾ ᱨᱟᱡᱚᱱ ᱵᱟᱡᱚᱱ ᱟᱛᱮᱧ ᱵᱟᱹᱱᱤᱡ ᱟᱹᱜᱩ ᱠᱮᱫᱮᱭᱟ᱾ ᱱᱚᱣᱟ ᱚᱲᱟᱜ ᱨᱮ ᱱᱩᱱᱟᱹᱜ ᱥᱮᱨᱢᱟᱭ ᱩᱰᱩᱠ ᱵᱚᱞᱚᱭᱮᱱ ᱨᱮᱦᱚᱸ ᱵᱟᱠᱷᱳᱞ ᱜᱮ ᱵᱟᱭ ᱢᱟᱨᱥᱟᱞ ᱫᱟᱲᱮᱭᱟᱜ ᱛᱤᱧᱟᱹ᱾ ᱞᱟᱦᱟ ᱠᱷᱚᱱ ᱱᱚᱝᱠᱟᱧ ᱵᱟᱰᱟᱭ ᱧᱟᱢ ᱞᱮᱠᱷᱟᱱ ᱚᱦᱚᱜᱤᱧ ᱟᱹᱜᱩ ᱠᱮᱭᱟ ᱵᱟᱪᱷᱟ᱾ ᱱᱩᱱᱟᱹᱜ ᱫᱤᱱ ᱨᱮᱦᱚᱸ ᱡᱚᱠᱷᱚᱱ ᱜᱤᱫᱟᱹᱨ ᱯᱤᱫᱟᱹᱨ ᱵᱟᱝ ᱠᱚ ᱦᱩᱭ ᱞᱮᱱᱟ, ᱤᱧ ᱫᱚ ᱮᱴᱟᱜ ᱠᱷᱚᱱ ᱟᱨᱦᱚᱸ ᱦᱚᱯᱚᱱᱤᱧ ᱵᱟᱹᱦᱩ ᱟᱹᱜᱩᱣᱟᱭᱟ᱾ ᱱᱚᱣᱟ ᱫᱩᱧ ᱞᱟᱹᱭ ᱫᱚᱦᱚ ᱠᱟᱜ ᱠᱟᱱᱟ᱾" ᱡᱟᱣᱜᱮ ᱦᱟᱱᱦᱟᱨ ᱛᱮᱭᱟᱜ ᱱᱚᱝᱠᱟ ᱠᱟᱛᱷᱟ ᱟᱸᱡᱚᱢ ᱠᱟᱛᱮ ᱦᱟᱛᱚᱢᱟᱜ ᱚᱱᱛᱚᱨ ᱦᱮᱰᱮᱡᱚᱜᱼᱟ, ᱡᱤᱞᱚᱜᱼᱟ, ᱢᱮᱫ ᱫᱟᱜ ᱡᱚᱨᱚᱜᱼᱟ ᱦᱤᱰᱤᱨ ᱦᱤᱰᱤᱨ᱾ ᱪᱮᱫ ᱵᱟᱭ ᱪᱤᱠᱟᱹ ᱟᱠᱟᱫᱟ? ᱦᱟᱯᱲᱟᱜ ᱦᱟᱯᱲᱟᱜ ᱰᱟᱠᱛᱟᱨ ᱠᱚᱣᱟᱜ ᱨᱟᱱ ᱢᱟᱭ ᱡᱚᱢ ᱟᱠᱟᱫ ᱜᱮ, ᱚᱡᱷᱟ ᱠᱚᱣᱟᱜ ᱨᱟᱱ ᱢᱩᱨᱜᱟᱹᱱ ᱠᱚᱦᱚᱸᱭ ᱡᱚᱢ ᱟᱠᱟᱫᱟ᱾ ᱚᱱᱟ ᱵᱮᱜᱚᱨ ᱦᱩᱥᱤᱫ ᱦᱚᱸᱭ ᱦᱩᱥᱤᱫ ᱵᱟᱲᱟ ᱦᱚᱪᱚ ᱟᱠᱟᱱᱟ᱾ ᱮᱢᱚᱱ ᱪᱮᱫ ᱵᱚᱸᱜᱟ ᱵᱩᱨᱩ ᱠᱚᱴᱷᱮᱱ ᱱᱮᱦᱚᱨ ᱟᱨᱚᱡᱽ ᱠᱟᱛᱮ ᱢᱟᱱᱥᱤᱠ ᱦᱚᱸᱭ ᱢᱟᱱᱥᱤᱠ ᱵᱟᱲᱟ ᱞᱮᱫ ᱜᱮᱭᱟ᱾ ᱢᱮᱱᱠᱷᱟᱱ ᱱᱩᱱᱟᱹᱜ ᱨᱤᱠᱟᱹ ᱠᱟᱛᱮ ᱦᱚᱸ ᱟᱹᱡᱟᱹᱨᱤ ᱦᱚᱵᱚᱨ ᱟᱹᱡᱟᱹᱨᱤ ᱜᱮ ᱛᱟᱦᱮᱸᱭᱮᱱᱟ, ᱟᱸᱥ ᱫᱚ ᱵᱟᱝ ᱯᱩᱨᱚᱱ ᱞᱮᱱᱟ᱾ ᱰᱟᱠᱫᱩ ᱠᱩᱢᱟᱹᱝ ᱪᱮᱫᱟᱜ ᱮᱢ ᱫᱳᱥᱮᱭᱟ? ᱦᱟᱛᱚᱢ ᱜᱚᱴᱟ ᱜᱮᱭ ᱟᱥᱮᱱ ᱟᱹᱪᱩᱨ ᱞᱮᱫᱮᱭᱟ᱾ ᱢᱮᱱᱠᱷᱟᱱ ᱢᱚᱞᱚᱝ ᱜᱮ ᱵᱟᱹᱲᱤᱡ ᱛᱟᱦᱮᱱ ᱠᱷᱟᱱ ᱚᱠᱚᱭ ᱟᱫᱚᱢ ᱫᱳᱥᱮᱭᱟ? ᱮᱸᱜᱟᱛ ᱛᱮᱫᱟᱜ ᱠᱟᱛᱷᱟ ᱞᱮᱠᱟᱛᱮ ᱨᱟᱜᱽᱫᱩ ᱠᱩᱢᱟᱹᱝ ᱟᱨᱦᱚᱸ ᱵᱟᱹᱦᱩ ᱟᱹᱜᱩᱣᱟᱱᱟᱭ᱾ ᱦᱤᱨᱚᱢ ᱥᱤᱠᱤᱲ ᱥᱩᱭᱟᱹ ᱥᱤᱰᱟᱹᱝ ᱥᱟᱹᱜᱟᱹᱭ ᱨᱮᱭᱟᱜ ᱠᱟᱛᱷᱟ ᱫᱤᱥᱟᱹ ᱠᱟᱛᱮ ᱡᱟᱶᱟᱭ ᱚᱲᱟᱜ ᱨᱮ ᱵᱟᱝ ᱛᱟᱦᱮᱱ ᱨᱮᱭᱟᱜ ᱜᱮᱭ ᱜᱚᱴᱟ ᱠᱮᱫᱟ᱾ ᱟᱭᱳ ᱵᱟᱵᱟ ᱚᱲᱟᱜ ᱛᱮᱜᱮᱭ ᱨᱩᱣᱟᱹᱲ ᱦᱮᱡ ᱮᱱᱟ᱾ ᱚᱵᱚᱥᱥᱚ ᱨᱟᱜᱽᱫᱩ ᱠᱩᱢᱟᱹᱝ ᱫᱚᱭ ᱞᱟᱹᱭ ᱞᱮᱫ ᱜᱮᱭᱟ, "ᱮ ᱜᱳ, ᱱᱚᱣᱟ ᱚᱲᱟᱜ ᱠᱷᱚᱱ ᱫᱚ ᱟᱞᱚᱢ ᱚᱰᱚᱠ ᱪᱟᱞᱟᱜᱼᱟ, ᱱᱚᱰᱮ ᱜᱮ ᱛᱟᱦᱮᱱ ᱢᱮ᱾ ᱟᱢᱟᱜ ᱪᱮᱫ ᱟᱱᱟᱴ ᱜᱮ ᱵᱟᱝ ᱦᱩᱭᱩᱜᱼᱟ᱾ ᱤᱧᱟᱹᱜ ᱥᱮᱵᱮᱞ ᱫᱩᱞᱟᱹᱲ ᱡᱟᱣᱜᱮ ᱟᱢᱨᱮ ᱡᱤᱭᱟᱹᱲ ᱛᱟᱦᱮᱱᱟ᱾" ᱢᱮᱱᱠᱷᱟᱱ ᱦᱟᱛᱚᱢ ᱫᱚ ᱵᱟᱝ ᱜᱮᱭ ᱨᱮᱵᱮᱱ ᱞᱮᱱᱟ᱾ ᱟᱭᱳ ᱵᱟᱵᱟ ᱚᱲᱟᱜ ᱛᱮᱜᱮ ᱦᱮᱡ ᱮᱱᱟ᱾ ᱩᱱᱫᱚ ᱦᱟᱛᱚᱢ ᱟᱡ ᱟᱭᱳ ᱵᱟᱵᱟ ᱛᱟᱹᱠᱤᱱ ᱵᱟᱧᱪᱟᱣ ᱜᱮᱠᱤᱱ ᱛᱟᱦᱮᱸ ᱠᱟᱱᱟ᱾ ᱡᱚᱢ ᱟᱹᱥᱩᱞᱚᱜ ᱞᱮᱠᱟ ᱦᱟᱥᱟ ᱦᱚᱸᱠᱤᱱ ᱵᱟᱠᱷᱨᱟ ᱟᱫᱮ ᱛᱟᱦᱮᱸ ᱠᱟᱱᱟ᱾ ᱦᱤᱞᱤ ᱫᱟᱫᱟ ᱥᱚᱝᱥᱟᱨ ᱨᱮ ᱱᱟᱯᱟᱭ ᱜᱮᱭ ᱛᱟᱦᱮᱸ ᱠᱟᱱᱟ᱾ ᱢᱮᱱᱠᱷᱟᱱ ᱟᱭᱳ ᱵᱟᱵᱟ ᱠᱤᱱ ᱜᱩᱨᱮᱱ ᱛᱟᱭᱚᱢ ᱠᱷᱚᱱ ᱦᱤᱞᱤ ᱫᱟᱫᱟᱣᱟᱜ ᱥᱚᱝᱥᱟᱨ ᱨᱮ ᱵᱟᱭ ᱥᱟᱦᱚᱵ ᱞᱮᱱᱟ᱾ ᱟᱞᱟᱫᱟ ᱨᱮᱭ ᱚᱲᱟᱜ ᱟᱱᱟ᱾ ᱥᱤᱢ ᱢᱮᱨᱚᱢ ᱟᱹᱥᱩᱞ ᱠᱟᱛᱮᱫ ᱟᱨ ᱥᱟᱨᱡᱚᱢ ᱥᱟᱠᱟᱢ ᱨᱮᱭᱟᱜ ᱯᱷᱩᱲᱩᱜ ᱯᱟᱛᱲᱟ ᱟᱹᱠᱷᱨᱤᱧ ᱠᱟᱛᱮᱫ ᱱᱟᱯᱟᱭ ᱛᱮᱜᱮ ᱡᱤᱭᱚᱱ ᱫᱚᱭ ᱠᱷᱮᱢᱟᱣ ᱤᱫᱤᱭᱮᱫᱟ᱾ ᱠᱟᱹᱴᱤᱡ ᱠᱟᱹᱴᱤᱡ ᱜᱤᱫᱽᱨᱟᱹ ᱠᱚ ᱱᱮᱜᱼᱮ ᱛᱟᱲᱟᱢ ᱥᱮᱬᱟ ᱠᱮᱫ ᱠᱷᱟᱱ ᱠᱚ ᱴᱷᱟᱭᱚᱫ ᱴᱷᱟᱭᱚᱫ ᱪᱟᱴᱠᱤ ᱦᱚᱨᱚᱜ ᱠᱟᱛᱮ ᱠᱚ ᱛᱟᱲᱟᱢ ᱢᱚᱨᱮᱭᱟ ᱧᱮᱞ ᱠᱟᱛᱮ ᱟᱡ ᱦᱚᱸ ᱴᱷᱟᱭᱚᱫ ᱪᱟᱴᱠᱤ ᱦᱚᱨᱚᱜ ᱠᱟᱛᱮ ᱛᱟᱲᱟᱢ ᱫᱚ ᱵᱩᱡᱷᱟᱹᱣᱮ ᱜᱮᱭᱟ᱾ ᱢᱚᱱᱮ ᱛᱮᱫᱚᱭ ᱞᱟᱹᱭᱟ, ᱟᱡ ᱦᱚᱸᱭ ᱠᱤᱨᱤᱧ ᱡᱚᱝᱟ, ᱢᱮᱱᱠᱷᱟᱱ ᱠᱤᱨᱤᱧ ᱜᱮ ᱵᱟᱭ ᱩᱥᱨᱟᱹᱣ ᱟᱠᱟᱫᱟ᱾ ᱚᱱᱟ ᱪᱟᱴᱠᱤ ᱠᱤᱨᱤᱧ ᱟᱹᱜᱩ ᱜᱮ ᱡᱚᱜᱚᱱ ᱠᱟᱹᱣᱰᱤ ᱫᱚᱭ ᱠᱳᱞᱟᱭ ᱞᱟᱹᱜᱤᱫ᱾ ᱡᱚᱜᱚᱱ ᱴᱷᱮᱱ ᱦᱮᱡ ᱠᱟᱛᱮ ᱦᱟᱛᱚᱢᱮ ᱞᱟᱹᱭ ᱠᱮᱫᱟ, "ᱮ ᱡᱚᱜᱚᱱ, ᱱᱚᱜᱼᱚᱭ ᱠᱟᱹᱣᱰᱤ ᱥᱟᱵ ᱢᱮ, ᱱᱚᱣᱟᱛᱮ ᱪᱟᱴᱠᱤ ᱠᱤᱨᱤᱧ ᱟᱹᱜᱩᱣᱟᱹᱧ ᱢᱮ᱾" "ᱪᱟᱴᱠᱤ? ᱟᱫᱚ ᱪᱮᱫ ᱞᱮᱠᱟᱱ ᱪᱟᱴᱠᱤ ᱦᱟᱛᱚᱢ? ᱟᱨ ᱚᱠᱟ ᱠᱳᱢᱯᱟᱱᱤᱭᱟᱜ? ᱤᱧ ᱠᱤᱨᱤᱧ ᱟᱹᱜᱩᱣᱟᱢᱟ᱾ ᱡᱚᱜᱚᱱᱟᱜ ᱠᱩᱠᱞᱤ᱾ ᱛᱷᱟᱭᱚ ᱛᱷᱟᱭᱚ ᱪᱟᱴᱠᱤ, ᱚᱱᱮ ᱟᱢᱮᱢ ᱦᱚᱨᱚᱜ ᱟᱠᱟᱫ ᱞᱮᱠᱟᱱᱟᱜ᱾ ᱤᱧ ᱫᱚ ᱵᱟᱪᱷᱟ ᱠᱳᱢᱯᱟᱱᱤ ᱢᱳᱢᱯᱟᱱᱤᱭᱟᱜ ᱧᱩᱛᱩᱢ ᱫᱚ ᱵᱟᱹᱧ ᱵᱟᱲᱟᱭᱟ᱾ ᱟᱢ ᱜᱮ ᱢᱚᱡᱽ ᱧᱮᱞ ᱠᱟᱛᱮ ᱠᱤᱨᱤᱧ ᱟᱹᱜᱩᱣᱟᱹᱧ ᱢᱮ᱾ ᱟᱪᱪᱷᱟ, ᱴᱷᱤᱠ ᱜᱮᱭᱟ᱾ ᱟᱫᱚ ᱛᱤᱱᱟᱹᱜ ᱱᱟᱢᱵᱟᱨᱟᱜ ᱤᱧ ᱠᱤᱨᱤᱧ ᱟᱹᱜᱩᱣᱟᱢᱟ ᱦᱟᱛᱚᱢ? ᱪᱟᱴᱠᱤ ᱠᱚᱨᱮᱱᱟᱜ ᱠᱟᱹᱴᱤᱡ ᱦᱟᱯᱲᱟᱜ ᱱᱚᱢᱵᱚᱨ ᱡᱮ ᱢᱮᱱᱟᱜᱼᱟ, ᱦᱟᱛᱚᱢ ᱚᱱᱟ ᱫᱚ ᱵᱟᱲᱟᱭ ᱜᱮ ᱵᱟᱭ ᱵᱟᱲᱟᱭᱟ᱾ ᱪᱮᱫᱟᱜ ᱥᱮ ᱩᱱᱤ ᱢᱟ ᱡᱩᱛᱟᱹ ᱜᱮ ᱵᱟᱭ ᱦᱚᱨᱚᱜ ᱵᱟᱲᱟ ᱟᱠᱟᱫᱟ᱾ ᱚᱱᱟᱛᱮ ᱟᱹᱴᱩᱯᱟᱹᱴᱩᱭ ᱞᱟᱹᱭ ᱜᱚᱫ ᱠᱮᱫᱟ, "ᱟᱢ ᱫᱚ 1 ᱱᱚᱢᱵᱚᱨᱟᱜ ᱜᱮ ᱠᱤᱨᱤᱧ ᱟᱹᱜᱩᱣᱟᱹᱧ ᱢᱮ᱾ ᱯᱩᱭᱥᱟᱹ ᱛᱮᱢ ᱦᱟᱛᱟᱣᱟ, ᱪᱮᱫᱟᱜ 2 ᱱᱟᱢᱵᱟᱨᱟᱜ ᱫᱚᱢ ᱦᱟᱛᱟᱣᱟ?" ᱢᱤᱫ ᱢᱚᱪᱟ ᱞᱟᱸᱫᱟ ᱠᱟᱛᱮ ᱡᱚᱜᱚᱱᱮ ᱞᱟᱹᱭ ᱠᱮᱫᱟ, "ᱚᱱᱠᱟ ᱫᱚ ᱵᱟᱝᱟ ᱦᱟᱛᱚᱢ, ᱱᱚᱢᱵᱚᱨ ᱢᱟᱱᱮ..." ᱡᱚᱜᱚᱱ ᱟᱭᱟᱜ ᱪᱟᱴᱠᱤ ᱛᱩᱫ ᱠᱟᱛᱮ ᱞᱟᱹᱭ ᱠᱮᱫᱟᱭ, "ᱦᱟᱛᱚᱢ ᱢᱟᱥᱮ ᱤᱧᱟᱹᱜ ᱪᱟᱴᱠᱤ ᱦᱚᱨᱚᱜᱽ ᱢᱮ, ᱧᱮᱞ ᱞᱮᱜᱤᱧ᱾" ᱦᱟᱛᱚᱢ ᱦᱚᱨᱚᱜ ᱠᱟᱛᱮ ᱧᱮᱞ ᱠᱮᱫᱟ, ᱱᱚᱣᱟ ᱫᱚ ᱢᱟᱨᱟᱝᱚᱜ ᱠᱟᱱᱟ᱾ ᱡᱚᱜᱚᱱᱮ ᱞᱟᱹᱭ ᱠᱮᱫᱟ, "ᱳ, 5 ᱱᱟᱢᱵᱟᱨᱟᱜ ᱪᱟᱴᱠᱤ ᱫᱚ ᱢᱟᱨᱟᱝᱚᱜ ᱠᱟᱱ ᱛᱟᱢᱟ, ᱛᱟᱦᱞᱮ 4 ᱱᱟᱢᱵᱟᱨᱟᱜ ᱟᱹᱜᱩᱣᱟᱢ ᱠᱷᱟᱱ ᱜᱮ ᱜᱟᱱᱚᱜ ᱛᱟᱢᱟ᱾" ᱢᱮᱱ ᱠᱟᱛᱮ ᱡᱚᱜᱚᱱ ᱥᱟᱭᱠᱮᱞ ᱨᱮ ᱫᱮᱡ ᱠᱟᱛᱮ ᱵᱟᱡᱟᱨ ᱥᱮᱫ ᱮ ᱢᱚᱦᱰᱟᱭᱮᱱᱟ᱾ ᱡᱚᱜᱚᱱ ᱵᱟᱡᱟᱨ ᱠᱷᱚᱱ ᱪᱟᱴᱠᱤ ᱠᱤᱨᱤᱧ ᱟᱹᱜᱩ ᱠᱟᱛᱮ ᱦᱟᱛᱚᱢ ᱪᱟᱞ ᱠᱟᱛᱮᱭ ᱢᱮᱛᱟ ᱫᱮᱭᱟ, "ᱦᱟᱛᱚᱢ, ᱢᱟᱥᱮ ᱦᱚᱨᱚᱜ ᱠᱟᱛᱮ ᱧᱮᱞ ᱢᱮ, ᱜᱟᱱᱚᱜ ᱠᱟᱱ ᱛᱟᱢᱟ ᱥᱮ ᱵᱟᱝᱟ?" ᱦᱟᱛᱚᱢ ᱦᱚᱨᱚᱜ ᱠᱟᱛᱮᱭ ᱧᱮᱞ ᱠᱮᱫᱟ, ᱜᱟᱱᱚᱜ ᱠᱟᱱ ᱛᱟᱭᱟ᱾ ᱟᱫᱚ ᱛᱩᱫ ᱠᱟᱛᱮ ᱥᱟᱛᱮ ᱨᱮᱭ ᱨᱮᱵᱮᱫ ᱠᱟᱫᱟ, ᱡᱟᱦᱟᱸ ᱥᱮᱫ ᱪᱟᱞᱟᱜ ᱨᱮᱭ ᱦᱚᱨᱚᱜᱟ ᱱᱟᱜ᱾ ᱧᱮᱞ ᱧᱮᱞᱛᱮ ᱫᱟᱸᱥᱟᱭ ᱥᱮᱴᱮᱨᱮᱱᱟ᱾ ᱦᱮᱡ ᱥᱮᱴᱮᱨᱮᱱᱟ ᱯᱟᱴᱟᱵᱤᱸᱫᱟᱹ ᱯᱚᱨᱚᱵᱽ ᱦᱚᱸ᱾ ᱦᱟᱨᱟ ᱛᱚᱨᱟ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱯᱟᱴᱟᱵᱤᱸᱫᱟᱹ ᱯᱚᱨᱚᱵᱽ ᱧᱮᱧᱮᱞ ᱪᱟᱞᱟᱜ ᱞᱟᱹᱜᱤᱫ ᱠᱚ ᱰᱩᱯᱩᱰᱤᱜ ᱠᱟᱱᱟ᱾ ᱦᱟᱛᱚᱢ ᱯᱟᱴᱟᱵᱤᱸᱫᱟᱹ ᱯᱚᱨᱚᱵᱽ ᱨᱮᱭᱟᱜ ᱠᱟᱛᱷᱟ ᱫᱚᱭ ᱟᱸᱡᱚᱢ ᱟᱠᱟᱫ ᱜᱮᱭᱟ᱾ ᱠᱟᱛᱷᱟᱡ ᱵᱩᱜᱤ ᱛᱚᱨᱟ ᱦᱚᱲ ᱠᱚ ᱡᱟᱣᱨᱟᱜᱼᱟ᱾ ᱫᱮᱥ ᱫᱤᱥᱚᱢ ᱠᱷᱚᱱ ᱵᱟᱥ ᱜᱟᱹᱰᱤ, ᱢᱚᱴᱚᱨ ᱜᱟᱹᱰᱤ ᱛᱮ ᱫᱚᱢᱮᱞ ᱫᱚᱢᱮᱞ ᱦᱚᱲ ᱠᱚ ᱥᱚᱦᱚᱨ ᱥᱮᱴᱮᱨᱚᱜᱼᱟ᱾ ᱢᱮᱱᱠᱷᱟᱱ ᱟᱡ ᱫᱚ ᱛᱤᱥ ᱦᱚᱸ ᱧᱮᱧᱮᱞ ᱵᱟᱭ ᱥᱮᱱ ᱫᱟᱲᱮ ᱠᱟᱣᱫᱟ᱾ ᱛᱚᱵᱮ ᱱᱮᱥ ᱫᱚ ᱯᱟᱴᱟᱵᱤᱸᱫᱟᱹ ᱧᱮᱧᱮᱞ ᱪᱟᱞᱟᱜ ᱞᱟᱹᱜᱤᱫ ᱦᱟᱛᱚᱢᱮ ᱨᱟᱹᱥᱠᱟᱹ ᱜᱚᱫ ᱮᱱᱟ᱾ ᱵᱩᱲᱦᱤ ᱩᱢᱮᱨ ᱨᱮ ᱯᱟᱴᱟᱵᱤᱸᱫᱟᱹ ᱴᱟᱺᱰᱤ ᱞᱮᱵᱮᱫ ᱟᱹᱜᱩᱣᱟᱜᱼᱟ᱾ ᱯᱟᱴᱟᱵᱤᱸᱫᱟᱹ ᱪᱟᱞᱟᱜ ᱞᱟᱹᱜᱤᱫ ᱥᱮᱛᱟᱜ ᱛᱚᱨᱟ ᱠᱷᱚᱱ ᱜᱮ ᱡᱚᱛᱚ ᱠᱚ ᱥᱟᱹᱛ ᱥᱟᱯᱲᱟᱜ ᱠᱟᱱᱟ᱾ ᱟᱫᱚᱢ ᱠᱚᱫᱚ ᱥᱟᱭᱠᱮᱞ ᱟᱨ ᱟᱫᱚᱢ ᱠᱚᱫᱚ ᱛᱟᱲᱟᱢ ᱛᱮᱠᱚ ᱪᱟᱞᱟᱜ ᱞᱟᱹᱜᱤᱫᱼᱟ᱾ ᱦᱟᱛᱚᱢ ᱦᱚᱸᱭ ᱥᱟᱹᱛ ᱥᱟᱯᱲᱟᱜ ᱠᱟᱱᱟ᱾ ᱛᱩᱯᱩ ᱡᱚᱢ ᱵᱟᱲᱟ ᱠᱟᱛᱮᱭ ᱱᱟᱹᱠᱤᱡ ᱟᱠᱟᱱᱟ᱾ ᱥᱤᱢ ᱡᱚᱢᱟᱜ ᱮ ᱮᱢᱟᱫ ᱠᱚᱣᱟ᱾ ᱢᱮᱨᱚᱢ ᱫᱟᱜ ᱠᱚᱭ ᱮᱢᱟᱫ ᱠᱚᱛᱮ ᱯᱟᱞᱦᱟᱭ ᱛᱚᱞ ᱟᱠᱚ ᱠᱟᱱᱟ᱾ ᱱᱚᱝᱠᱟᱱ ᱚᱠᱛᱚ ᱢᱟᱭᱱᱚ, ᱫᱟᱱᱜᱤ, ᱢᱟᱹᱛᱤ ᱮᱢᱟᱱ ᱥᱟᱹᱛ ᱦᱮᱡ ᱠᱟᱛᱮ ᱠᱚ ᱦᱚᱦᱚᱣᱟᱭ ᱠᱟᱱᱟ, "ᱮ ᱦᱟᱛᱚᱢ, ᱥᱟᱹᱛ ᱮᱱᱟᱢ ᱥᱮ ᱟᱹᱣᱨᱤ? ᱟᱞᱮ ᱫᱚ ᱥᱟᱹᱛ ᱠᱟᱛᱮ ᱞᱮ ᱩᱰᱩᱠ ᱦᱮᱡ ᱟᱠᱟᱱᱟ᱾" ᱦᱮᱸ, ᱦᱮᱸ, ᱤᱧ ᱦᱚᱸ ᱥᱟᱹᱛ ᱟᱠᱟᱱᱟᱹᱧ᱾ ᱜᱮᱸᱫᱟᱜ ᱤᱧ ᱵᱟᱸᱫᱮ ᱞᱮᱠᱷᱟᱱ ᱜᱮ᱾ ᱪᱚᱞ, ᱪᱚᱞ, ᱟᱯᱮ ᱫᱚ ᱛᱟᱲᱟᱢ ᱯᱮ, ᱱᱤᱛ ᱜᱮ ᱵᱟᱸᱫᱮ ᱠᱟᱛᱮᱧ ᱥᱮᱱᱚᱜ ᱠᱟᱱᱟ᱾ ᱦᱟᱛᱚᱢᱮ ᱞᱟᱹᱭ ᱠᱮᱫᱟ᱾ ᱢᱟᱭᱱᱚ ᱛᱟᱠᱚ ᱫᱚᱠᱚ ᱞᱟᱦᱟᱭᱮᱱᱟ᱾ ᱦᱟᱛᱚᱢ ᱦᱚᱸ ᱪᱩᱨᱢᱟᱨ ᱢᱮᱨᱚᱢ ᱯᱟᱞᱦᱟᱭ ᱟᱠᱟ ᱵᱟᱲᱟ ᱟᱫ ᱠᱚᱛᱮ ᱛᱤ ᱠᱚᱭ ᱟᱹᱨᱩᱵ ᱯᱷᱟᱨᱪᱟᱭᱮᱱ ᱛᱮ ᱵᱟᱸᱫᱮ ᱜᱚᱫ ᱮᱱᱟᱭ᱾ ᱤᱱᱟᱹ ᱛᱟᱭᱚᱢ ᱚᱲᱟᱜ ᱮ ᱠᱩᱞᱩᱵ ᱠᱮᱫ ᱛᱮ ᱠᱩᱞᱩᱵ ᱠᱷᱟᱹᱲᱤ ᱫᱚ ᱥᱟᱛᱨᱮᱭ ᱨᱮᱵᱮᱫ ᱩᱠᱩ ᱠᱟᱫᱟ᱾ ᱟᱫᱚ ᱦᱟᱱᱮ ᱡᱚᱜᱚᱱᱮ ᱠᱤᱨᱤᱧ ᱟᱹᱜᱩ ᱦᱚᱪᱚ ᱞᱮᱫᱮ ᱱᱟᱣᱟ ᱪᱟᱴᱠᱤ, ᱚᱱᱟ ᱢᱤᱫ ᱫᱤᱱ ᱦᱚᱸ ᱵᱟᱭ ᱦᱚᱨᱚᱜ ᱟᱠᱟᱫᱼᱟ᱾ ᱥᱟᱛᱨᱮ ᱨᱮᱵᱮᱫ ᱟᱠᱟᱫ ᱨᱮᱵᱮᱫ ᱨᱮᱜᱮ ᱢᱮᱱᱟᱜᱼᱟ᱾ ᱚᱱᱟ ᱥᱟᱛᱮ ᱠᱷᱚᱱᱮ ᱟᱬᱜᱚ ᱠᱮᱫ ᱛᱮ ᱟᱹᱴᱩᱯᱟᱹᱴᱩ ᱵᱟᱲᱜᱮ ᱥᱮᱫ ᱮ ᱩᱰᱩᱠ ᱦᱮᱡ ᱮᱱᱟ᱾ ᱵᱟᱲᱜᱮ ᱥᱮᱫ ᱨᱮ ᱦᱮᱡ ᱠᱟᱛᱮ ᱪᱟᱴᱠᱤᱭ ᱫᱚᱦᱚ ᱠᱮᱫ ᱛᱮ ᱦᱚᱨᱚᱜ ᱠᱮᱫᱟᱭ᱾ ᱦᱟᱛᱚᱢ ᱪᱟᱴᱠᱤ ᱡᱩᱛᱟᱹ ᱦᱚᱨᱚᱜ ᱠᱟᱛᱮ ᱛᱤᱥ ᱦᱚᱸ ᱵᱟᱭ ᱛᱟᱲᱟᱢ ᱟᱠᱟᱫᱟ᱾ ᱚᱱᱟᱛᱮ ᱛᱟᱲᱟᱢ ᱞᱟᱹᱜᱤᱫ ᱡᱟᱸᱜᱟᱭ ᱞᱟᱦᱟᱭᱮᱫ ᱠᱷᱟᱱ ᱜᱮ ᱪᱟᱴᱠᱤ ᱡᱩᱛᱟᱹ ᱡᱟᱸᱜᱟ ᱨᱮ ᱵᱟᱝ ᱛᱟᱦᱮᱸ ᱠᱟᱛᱮ ᱞᱟᱦᱟ ᱥᱮᱫ ᱪᱷᱚᱭ ᱞᱟᱝ ᱜᱚᱫ ᱮᱱᱟ᱾ ᱟᱨᱦᱚᱸ ᱦᱚᱨᱚᱜ ᱠᱟᱛᱮ ᱡᱚᱡᱚᱢ ᱡᱟᱸᱜᱟᱭ ᱞᱟᱦᱟᱭᱮᱫ ᱠᱷᱟᱱ ᱡᱚᱡᱚᱢ ᱡᱟᱸᱜᱟ ᱨᱮᱱᱟᱜ ᱟᱨ ᱞᱮᱸᱜᱟ ᱡᱟᱸᱜᱟᱭ ᱞᱟᱦᱟᱭᱮᱫ ᱠᱷᱟᱱ ᱞᱮᱸᱜᱟ ᱡᱟᱸᱜᱟ ᱨᱮᱱᱟᱜ ᱪᱟᱴᱠᱤ ᱞᱟᱦᱟ ᱥᱮᱫ ᱪᱷᱚᱭ ᱞᱟᱝ ᱜᱚᱫᱚᱜ ᱠᱟᱱᱟ᱾ ᱟᱨ ᱦᱚᱸᱭ ᱦᱚᱨᱚᱜ ᱠᱮᱫᱟ᱾ ᱟᱫᱚ ᱡᱟᱸᱜᱟ ᱠᱟᱹᱴᱩᱵ ᱛᱮ ᱵᱷᱟᱜᱮ ᱴᱷᱤᱠ ᱨᱤᱰᱟᱹᱢ ᱠᱟᱛᱮ ᱵᱟᱹᱭ ᱵᱟᱹᱭ ᱛᱮ ᱪᱤᱭᱟᱹ ᱪᱟᱯᱮᱭ ᱛᱟᱲᱟᱢ ᱠᱮᱫᱟ᱾ ᱵᱟᱝ ᱪᱷᱚᱭ ᱞᱟᱝ ᱞᱮᱱᱟ᱾ ᱛᱚᱵᱮ ᱱᱚᱝᱠᱟ ᱵᱟᱹᱭ ᱵᱟᱹᱭ ᱛᱮ ᱪᱤᱭᱟᱹ ᱪᱟᱯᱮ ᱛᱟᱲᱟᱢ ᱠᱟᱛᱮ ᱫᱚ ᱢᱟᱭᱱᱚ ᱛᱟᱠᱚ ᱵᱟᱭ ᱛᱤᱭᱟᱹᱜ ᱫᱟᱲᱮᱭᱟᱠᱚᱣᱟ᱾ ᱚᱱᱟᱛᱮ ᱪᱩᱜᱩᱲ ᱧᱚᱜ ᱮ ᱛᱟᱲᱟᱢ ᱠᱮᱫ ᱠᱷᱟᱱ ᱜᱮ ᱟᱨᱦᱚᱸ ᱪᱷᱚᱭ ᱞᱟᱝ ᱜᱚᱫ ᱮᱱᱟ᱾ ᱢᱟᱥᱮ, ᱱᱚᱜᱼᱚ ᱱᱚᱝᱠᱟ ᱠᱟᱛᱮ ᱜᱮ ᱡᱟᱱᱛᱷᱟᱲ ᱜᱚᱰᱟ ᱦᱟᱹᱵᱤᱡ ᱮ ᱥᱮᱱ ᱜᱚᱫ ᱟᱠᱟᱱᱟ᱾ ᱢᱮᱱᱠᱷᱟᱱ ᱟᱹᱰᱤ ᱨᱤᱠᱟᱹ ᱠᱟᱛᱮ ᱦᱚᱸ ᱡᱚᱠᱷᱚᱱ ᱪᱟᱴᱠᱤ ᱦᱚᱨᱚᱜ ᱠᱟᱛᱮ ᱵᱟᱭ ᱛᱟᱲᱟᱢ ᱫᱟᱲᱮᱭᱟᱜ ᱠᱟᱱᱟ, ᱟᱹᱲᱤᱥ ᱵᱮᱡᱟᱨ ᱥᱟᱞᱟᱜ ᱢᱚᱱᱮ ᱢᱚᱱᱮ ᱛᱮᱭ ᱞᱟᱹᱭ ᱠᱮᱫᱟ, "ᱫᱩᱨ, ᱪᱟᱴᱠᱤ ᱢᱟᱴᱠᱤ ᱟᱫᱚ ᱵᱟᱹᱧ ᱦᱚᱨᱚᱜᱟ᱾ ᱢᱟᱥᱮ, ᱜᱟᱛᱮ ᱠᱚ ᱵᱟᱹᱜᱤᱭᱟᱫᱤᱧᱟ᱾" ᱦᱟᱛᱚᱢ ᱢᱚᱱᱮ ᱞᱮᱫᱟᱭ ᱪᱟᱴᱠᱤ ᱡᱩᱛᱟᱹ ᱚᱲᱟᱜ ᱨᱮᱭ ᱫᱚᱦᱚ ᱦᱚᱴᱚ ᱠᱟᱜᱼᱟ᱾ ᱢᱮᱱᱠᱷᱟᱱ ᱠᱚᱭᱚᱜ ᱠᱮᱫᱟᱭ ᱢᱟᱭᱱᱚ ᱛᱟᱠᱚ ᱥᱮᱫ᱾ ᱩᱱ ᱛᱮᱫᱚ ᱩᱱᱠᱩ ᱠᱮᱱᱮᱞ ᱯᱟᱲ ᱛᱮᱠᱚ ᱛᱟᱲᱟᱢ ᱟᱠᱟᱫᱟ᱾ ᱚᱲᱟᱜ ᱨᱮ ᱫᱚᱦᱚ ᱦᱚᱴᱚ ᱠᱟᱛᱮ ᱨᱩᱣᱟᱹᱲ ᱦᱤᱡᱩᱜ ᱛᱮᱫᱚ ᱩᱱᱠᱩ ᱟᱹᱰᱤ ᱥᱟᱺᱜᱤᱧ ᱠᱚ ᱥᱮᱱ ᱤᱫᱤᱜᱼᱟ᱾ ᱚᱱᱟᱛᱮ ᱚᱲᱟᱜ ᱥᱮᱫ ᱵᱟᱝ ᱨᱩᱣᱟᱹᱲ ᱠᱟᱛᱮ ᱪᱟᱴᱠᱤᱭ ᱥᱟᱵ ᱠᱮᱫ ᱛᱮ ᱛᱤ ᱦᱩᱞᱞᱟᱹ ᱠᱟᱛᱮᱭ ᱛᱟᱲᱟᱢ ᱠᱮᱫᱟ᱾ ᱪᱟᱹᱛᱱᱤ ᱵᱩᱴᱟᱹ ᱴᱷᱮᱱ ᱢᱟᱭᱱᱚ ᱛᱟᱠᱚᱭ ᱛᱤᱭᱳᱜ ᱠᱮᱫ ᱠᱚᱣᱟ᱾ ᱪᱟᱴᱠᱤ ᱡᱩᱛᱟᱹ ᱥᱟᱵ ᱠᱟᱛᱮᱭ ᱛᱟᱲᱟᱢ ᱟᱠᱟᱫ ᱧᱮᱞ ᱠᱟᱛᱮ ᱢᱟᱭᱱᱚᱭ ᱠᱩᱞᱤ ᱜᱚᱫ ᱠᱮᱫᱮᱭᱟ, ᱮᱛᱮ ᱦᱟᱛᱚᱢ, ᱪᱟᱴᱠᱤ ᱡᱟᱸᱜᱟ ᱨᱮ ᱵᱟᱝ ᱦᱚᱨᱚᱜ ᱠᱟᱛᱮ ᱛᱤᱨᱮ ᱥᱟᱵ ᱠᱟᱛᱮᱢ ᱛᱟᱲᱟᱢ ᱟᱠᱟᱫ ᱫᱚ? ᱦᱚᱨᱚᱜ ᱠᱟᱛᱮ ᱛᱟᱲᱟᱢ ᱢᱮ᱾ ᱮᱱᱟ ᱵᱟᱪᱷᱟ, ᱪᱟᱴᱠᱤ ᱦᱚᱨᱚᱜ ᱠᱟᱛᱮ ᱛᱟᱲᱟᱢ ᱜᱮ ᱵᱟᱹᱧ ᱛᱟᱲᱟᱢ ᱫᱟᱲᱮᱭᱟᱜ ᱠᱟᱱᱟ᱾ ᱦᱚᱨᱚᱜ ᱠᱟᱛᱮᱧ ᱛᱟᱲᱟᱢᱮᱫ ᱠᱷᱟᱱ ᱡᱟᱸᱜᱟ ᱠᱷᱚᱱ ᱪᱷᱚᱭᱞᱟᱝ ᱚᱰᱚᱠ ᱜᱚᱫᱚᱜ ᱠᱟᱱᱟ᱾ ᱦᱟᱛᱚᱢᱮ ᱞᱟᱹᱭ ᱠᱮᱫᱟ᱾ ᱳ ᱡᱟᱞᱟ, ᱚᱱᱟᱛᱮᱢ ᱥᱟᱵ ᱟᱠᱟᱫᱟ? ᱢᱟᱭᱱᱚᱭ ᱞᱟᱸᱫᱟ ᱠᱮᱫᱟ᱾ ᱮᱴᱟᱜ ᱠᱚᱦᱚᱸ ᱠᱚ ᱞᱟᱸᱫᱟ ᱠᱮᱫᱟ᱾ ᱦᱤᱡᱩᱜ ᱥᱮᱱᱚᱜ ᱦᱚᱨᱛᱮᱱ ᱦᱚᱲ ᱦᱚᱸ ᱧᱮᱞ ᱠᱟᱛᱮ ᱠᱚ ᱞᱟᱸᱫᱟᱭᱮᱫᱟ᱾ ᱢᱮᱱᱠᱷᱟᱱ ᱦᱟᱛᱚᱢ ᱩᱱᱠᱩᱣᱟᱜ ᱞᱟᱸᱫᱟ ᱠᱚᱫᱚ ᱵᱟᱭ ᱞᱩᱛᱩᱨᱟᱜ ᱠᱟᱱᱟ᱾ ᱡᱟᱦᱟᱸ ᱪᱟᱴᱠᱤ ᱡᱟᱸᱜᱟ ᱨᱮ ᱛᱟᱦᱮᱸ ᱨᱮᱭᱟᱜ ᱠᱟᱛᱷᱟ, ᱚᱱᱟ ᱜᱷᱟᱱᱮ ᱛᱤ ᱨᱮ, ᱜᱷᱟᱱᱮ ᱫᱚ ᱦᱟᱛᱞᱟᱜ ᱨᱮ ᱦᱮᱨᱢᱮᱫ ᱠᱟᱛᱮᱭ ᱛᱟᱲᱟᱢ ᱟᱠᱟᱫᱟ᱾ ᱯᱟᱴᱟᱵᱤᱸᱫᱟᱹ ᱯᱚᱨᱚᱵᱽ ᱴᱟᱺᱰᱤ ᱠᱚ ᱥᱮᱴᱮᱨ ᱠᱮᱫᱟ᱾ ᱯᱟᱴᱟᱵᱤᱸᱫᱟᱹ ᱴᱟᱺᱰᱤ ᱨᱮ ᱦᱚᱲ ᱧᱮᱞ ᱠᱟᱛᱮ ᱦᱟᱛᱚᱢ ᱢᱟᱭ ᱵᱷᱟᱹᱨᱩᱢᱵᱷᱟᱜ ᱟᱠᱟᱱᱟ᱾ ᱞᱟᱹᱭ ᱜᱚᱫ ᱠᱮᱫᱟᱭ, ᱵᱟᱵᱟ, ᱱᱩᱱᱟᱹᱜ ᱦᱚᱲ! ᱱᱚᱣᱟ ᱥᱩᱨ ᱥᱩᱯᱩᱨ ᱠᱚᱨᱮᱱ ᱢᱟ ᱦᱮᱸ ᱜᱮ, ᱥᱟᱺᱜᱤᱧ ᱥᱟᱺᱜᱤᱧ ᱠᱷᱚᱱ ᱦᱚᱸ ᱵᱩᱜᱤ ᱛᱚᱨᱟ ᱦᱚᱲ ᱠᱚ ᱦᱮᱡ ᱟᱠᱟᱱᱟ᱾ ᱥᱟᱺᱜᱤᱧ ᱫᱤᱥᱚᱢ ᱠᱷᱚᱱ ᱠᱚ ᱦᱮᱡ ᱟᱠᱟᱱᱟ ᱧᱮᱧᱮᱞ ᱦᱚᱲ ᱫᱚ᱾ ᱠᱟᱹᱴᱤᱡ ᱦᱟᱯᱲᱟᱜ ᱱᱟᱱᱟ ᱦᱩᱱᱟᱹᱨ ᱜᱟᱹᱰᱤ ᱛᱮᱠᱚ ᱦᱮᱡ ᱟᱠᱟᱱᱟ᱾ ᱜᱟᱹᱰᱤ ᱠᱚᱫᱚ ᱦᱚᱨ ᱫᱷᱟᱨᱮ ᱛᱮ ᱛᱷᱟᱨᱮ ᱛᱷᱟᱨ ᱠᱚ ᱛᱤᱸᱜᱩ ᱟᱠᱟᱫᱟ᱾ ᱯᱚᱨᱚᱵᱽ ᱴᱟᱺᱰᱤ ᱨᱮᱭᱟᱜ ᱡᱟᱦᱟᱸ ᱥᱮᱫ ᱜᱮᱢ ᱠᱚᱭᱚᱜ, ᱮᱠᱮᱱ ᱦᱚᱲ ᱟᱨ ᱦᱚᱲ᱾ ᱯᱚᱨᱚᱵᱽ ᱴᱟᱺᱰᱤ ᱨᱮᱭᱟᱜ ᱢᱤᱫ ᱫᱷᱟᱨᱮ ᱛᱮ ᱥᱟᱹᱨ ᱥᱟᱹᱨ ᱱᱟᱱᱟ ᱦᱩᱱᱟᱹᱨ ᱫᱚᱠᱟᱱ, ᱛᱟᱞᱟᱨᱮ ᱮᱱᱮᱡ ᱟᱠᱷᱲᱟ᱾ ᱦᱟᱛᱚᱢ ᱛᱟᱠᱚ ᱢᱤᱫ ᱯᱟᱞᱚᱴ ᱜᱚᱴᱟ ᱥᱮᱫ ᱠᱚ ᱧᱮᱞ ᱟᱹᱪᱩᱨ ᱠᱮᱫᱟ᱾ ᱱᱤᱛᱚᱜ ᱮᱱᱮᱡ ᱠᱚᱠᱚ ᱧᱮᱞ ᱵᱟᱲᱟᱭᱮᱫᱟ᱾ ᱟᱠᱚ ᱯᱩᱲᱥᱤ ᱟᱛᱳ ᱪᱟᱣᱨᱤᱡ ᱜᱷᱩᱴᱩ ᱨᱮᱱ ᱠᱩᱲᱤ ᱠᱚᱲᱟ ᱠᱚ ᱛᱩᱢᱫᱟᱜ ᱴᱟᱢᱟᱠ ᱟᱛᱮ ᱠᱚ ᱦᱮᱡ ᱟᱠᱟᱱᱟ᱾ ᱩᱱᱠᱩ ᱧᱮᱞ ᱠᱟᱛᱮ ᱦᱟᱛᱚᱢ ᱨᱟᱹᱥᱠᱟᱹ ᱛᱮᱭ ᱪᱷᱤᱞᱠᱟᱹᱣ ᱜᱚᱫ ᱮᱱᱟ᱾ ᱮᱱᱛᱮᱫ ᱨᱩᱥᱤᱠᱟ ᱦᱚᱲ ᱪᱮᱫᱟᱜ ᱫᱚ ᱨᱟᱹᱥᱠᱟᱹ ᱛᱮ ᱵᱟᱭ ᱪᱷᱤᱞᱠᱟᱹᱣ ᱜᱚᱫᱚᱜᱼᱟ? ᱱᱩᱱᱟᱹᱜ ᱜᱟᱫᱮᱞ ᱦᱚᱲ ᱥᱟᱢᱟᱝ ᱨᱮ ᱮᱱᱮᱡ ᱨᱮᱭᱟᱜ ᱨᱟᱹᱥᱠᱟᱹ ᱫᱚ ᱡᱩᱫᱟᱹ ᱜᱮᱭᱟ᱾ ᱚᱱᱟᱛᱮ ᱧᱮᱧᱮᱞᱤᱭᱟᱹ ᱠᱚ ᱥᱟᱶᱛᱮ ᱫᱷᱟᱨᱮ ᱨᱮ ᱵᱟᱝ ᱛᱤᱸᱜᱩ ᱠᱟᱛᱮ ᱟᱠᱷᱲᱟ ᱛᱟᱞᱟ ᱛᱮᱜᱮᱭ ᱵᱚᱞᱚᱭᱮᱱᱟ᱾ ᱦᱟᱛᱚᱢ ᱛᱟᱭᱚᱢ ᱥᱮ ᱛᱟᱞᱟ ᱠᱚᱨᱮ ᱫᱚ ᱵᱟᱝᱟ, ᱞᱟᱦᱟ ᱨᱮᱜᱮ ᱮᱱᱮᱡ ᱠᱚᱫᱚᱭ ᱥᱟᱵᱚᱜᱼᱟ᱾ ᱚᱱᱟᱛᱮ ᱱᱚᱰᱮ ᱦᱚᱸ ᱞᱟᱦᱟ ᱨᱮᱜᱮ ᱮᱱᱮᱡ ᱮ ᱥᱟᱵ ᱮᱱᱟ᱾ ᱡᱚᱡᱚᱢ ᱛᱤᱨᱮ ᱪᱟᱴᱠᱤ ᱥᱟᱵ ᱠᱟᱛᱮ ᱛᱤ ᱦᱩᱨᱞᱟᱹ ᱠᱟᱛᱮ ᱞᱤᱠᱤᱫ ᱞᱤᱠᱤᱫ ᱮ ᱦᱤᱞᱟᱹᱜ ᱠᱟᱱᱟ᱾ ᱦᱟᱛᱚᱢᱟᱜ ᱪᱟᱴᱠᱤ ᱥᱟᱵ ᱠᱟᱛᱮ ᱮᱱᱮᱡ ᱦᱤᱞᱟᱹᱣ ᱧᱮᱞ ᱠᱟᱛᱮ ᱧᱮᱧᱮᱞᱤᱭᱟᱹ ᱠᱚᱣᱟᱜ ᱠᱷᱩᱸᱡ ᱠᱷᱩᱸᱡ ᱞᱟᱸᱫᱟ ᱟᱸᱡᱚᱢ ᱠᱟᱛᱮ ᱨᱮᱦᱚᱸ ᱨᱩ ᱛᱟᱞᱛᱮ ᱞᱳᱦᱳᱠ ᱦᱤᱞᱟᱹᱣ ᱡᱟᱸᱜᱟ ᱠᱚᱞᱥᱟ ᱫᱚ ᱦᱟᱛᱚᱢ ᱵᱟᱭ ᱟᱫ ᱮᱫᱟ᱾